ᱠᱚᱛᱮ ᱟᱯᱮ ᱜᱚᱜᱚ ᱵᱟᱵᱟ᱾ ᱢᱤᱰᱤᱭᱟ ᱵᱟᱞᱟ᱾ ᱢᱤᱰᱤᱭᱟ᱾ ᱵᱮᱼᱤᱡᱽᱡᱚᱛ ᱦᱚᱪᱚᱭᱮᱫᱤᱧ ᱠᱟᱱ ᱱᱤᱛᱚᱜ ᱤᱧ᱾ ᱛᱤᱥ ᱦᱚᱸ ᱨᱚᱲ ᱵᱟᱹᱧ ᱟᱸᱡᱚᱢ ᱟᱠᱟᱫ ᱠᱩᱲᱤ ᱜᱤᱫᱽᱨᱟᱹ ᱠᱚ ᱠᱷᱟᱱ ᱱᱤᱛᱚᱜ ᱚᱲᱟᱜ ᱧᱚᱜ ᱟᱸᱡᱚᱢ ᱦᱚᱪᱚᱭᱤᱧᱟ᱾ ᱯᱟᱹᱥᱤᱢ ᱦᱚᱨᱚᱜ ᱟᱹᱧ ᱠᱟᱱᱟ᱾ ᱵᱮᱦᱩᱫᱟ᱾ ᱦᱟᱨᱟᱢᱡᱟᱫᱟ ᱢᱟᱱᱮ ᱠᱚᱲᱟ, ᱢᱤᱫ ᱫᱷᱟᱣᱤᱧ ᱢᱮᱛᱟᱫ ᱢᱮᱭᱟ ᱵᱚᱞᱮ ᱟᱞᱚᱢ ᱯᱷᱳᱱᱟ ᱤᱧ ᱨᱮᱱ ᱠᱩᱲᱤ ᱜᱤᱫᱽᱨᱟᱹ ᱴᱷᱮᱡ᱾ ᱛᱮᱦᱤᱧ ᱠᱚᱣᱟᱵᱟᱲᱤ ᱟᱛᱳ ᱨᱮ᱾ ᱯᱳᱭᱞᱳ ᱨᱮ ᱥᱟᱱᱟᱢ ᱠᱚ ᱡᱚᱦᱟᱨ ᱟᱨ ᱢᱤᱫᱴᱮᱱ ᱱᱤᱭᱩ ᱵᱷᱤᱰᱤᱭᱳ ᱛᱚ ᱠᱚ ᱥᱟᱹᱜᱩᱱ ᱫᱟᱨᱟᱢ ᱢᱮᱱᱟᱜᱼᱟ᱾ ᱛᱚ ᱭᱟᱨ ᱜᱟᱛᱮ ᱠᱚ, ᱮᱦᱚᱵ ᱨᱮ ᱡᱟᱦᱟᱸ ᱵᱷᱤᱰᱤᱭᱳ ᱠᱞᱤᱯ ᱯᱮ ᱧᱮᱞ ᱠᱟᱱᱟ, ᱚᱱᱟ ᱫᱚ ᱢᱤᱫᱴᱮᱡ ᱵᱟᱹᱦᱩ ᱠᱩᱲᱤ ᱟᱨ ᱢᱤᱫᱴᱮᱡ ᱠᱚᱲᱟ ᱠᱚ ᱥᱟᱵ ᱠᱟᱜ ᱠᱟᱱᱟ ᱯᱩᱨᱟᱹ, ᱟᱨ ᱩᱱᱤ ᱜᱚᱜᱚ ᱦᱚᱲ ᱯᱮ ᱧᱮᱞ ᱫᱟᱲᱮᱭᱟᱭ ᱠᱟᱱ ᱜᱮᱭᱟ ᱪᱮᱫ ᱞᱮᱠᱟ ᱟᱹᱰᱤ ᱡᱟᱹᱥᱛᱤ ᱟᱹᱭᱠᱟᱹᱣ ᱠᱟᱱ, ᱢᱟᱱᱮ ᱟᱡ ᱨᱮᱱ ᱠᱩᱲᱤ ᱠᱟᱱ ᱜᱮᱭᱟ᱾ ᱟᱨ ᱚᱱᱠᱟ ᱢᱟᱱᱮ ᱩᱱᱠᱤᱱ ᱢᱟᱱᱮ ᱟᱡ ᱡᱟᱶᱟᱭ ᱫᱚ ᱵᱟᱨᱦᱮ ᱠᱟᱹᱢᱤ 5-6 ᱵᱚᱪᱷᱚᱨ ᱦᱩᱭᱱᱟ ᱩᱱᱤ ᱵᱟᱨᱦᱮ ᱠᱟᱹᱢᱤ ᱪᱟᱞᱟᱣ ᱟᱠᱟᱱᱟ, ᱟᱨ ᱩᱱᱤ ᱫᱚ ᱚᱲᱟᱜ ᱫᱩᱣᱟᱹᱨ ᱠᱩᱨᱩᱢᱩᱴᱩ ᱵᱮᱱᱟᱣ ᱞᱟᱹᱜᱤᱫ ᱛᱮ ᱩᱱᱤ ᱵᱟᱨᱦᱮ ᱠᱟᱹᱢᱤ ᱪᱟᱞᱟᱣ ᱟᱠᱟᱱᱟ᱾ ᱟᱨ ᱟᱡ ᱨᱮᱱ ᱵᱟᱹᱦᱩ ᱠᱩᱲᱤ, ᱵᱟᱹᱦᱩ ᱫᱚ ᱧᱮᱞ ᱫᱟᱲᱮᱭᱟᱜ ᱠᱟᱱ ᱜᱮᱭᱟ ᱯᱮ, ᱢᱤᱫᱴᱮᱡ ᱠᱚᱲᱟ ᱢᱟᱱᱮ ᱮᱴᱟᱜ ᱠᱚᱲᱟ ᱥᱟᱛᱮ ᱱᱟᱣᱟ ᱵᱚᱭᱯᱷᱨᱮᱱᱰ ᱮ ᱵᱮᱱᱟᱣ ᱮᱫᱮ ᱠᱟᱱᱟ, ᱢᱟᱱᱮ ᱡᱟᱶᱟᱭᱚᱜ ᱠᱟᱱᱟᱭ᱾ ᱟᱨ ᱯᱮ ᱧᱮᱞ ᱮᱫᱟ ᱢᱤᱫᱴᱮᱡ ᱩᱱᱤ ᱜᱚᱜᱚ ᱦᱚᱲ, ᱢᱟᱱᱮ ᱠᱩᱲᱤ ᱟᱡ ᱜᱚᱜᱚ ᱠᱟᱱ ᱜᱮᱭᱟ, ᱩᱱᱤ ᱪᱮᱫ ᱞᱮᱠᱟᱭ ᱮᱜᱮᱨ ᱮᱫᱟ ᱟᱨ ᱮ ᱨᱚᱲ ᱮᱫᱟ, ᱢᱮᱛᱟ ᱠᱤᱱ ᱠᱟᱱᱟ ᱱᱚᱣᱟ ᱞᱟᱹᱜᱤᱫ ᱜᱮ᱾ ᱟᱨ ᱩᱱᱟᱹᱜ ᱫᱤᱱ ᱠᱷᱚᱱ ᱢᱟᱱᱟ ᱞᱮᱫᱮᱭᱟ ᱵᱚᱞᱮ, ᱣᱟᱨᱱᱤᱝ ᱦᱚᱸᱭ ᱮᱢᱟᱫᱮ ᱛᱟᱦᱮᱸᱫ, ᱠᱤᱱᱛᱩ ᱩᱱᱤ ᱠᱚᱲᱟ ᱮᱱᱨᱮᱦᱚᱸ ᱵᱟᱭ ᱵᱟᱛᱟᱣ ᱞᱮᱫᱟ᱾ ᱯᱩᱨᱟᱹ ᱩᱱᱤ ᱞᱟᱜᱟᱛᱟᱨ ᱮ ᱯᱷᱳᱱ ᱤᱫᱤᱭᱮᱫ ᱠᱟᱱ ᱜᱮᱭᱟ ᱟᱨ ᱩᱱᱠᱤᱱᱟᱜ ᱫᱩᱞᱟᱹᱲ ᱠᱟᱛᱷᱟ ᱟᱹᱰᱤ ᱜᱟᱹᱦᱤᱨ ᱨᱮ ᱪᱟᱞᱟᱜ ᱠᱟᱱᱟ᱾ ᱜᱟᱹᱦᱤᱨ ᱨᱮ ᱪᱟᱞᱟᱣ ᱠᱟᱛᱮ ᱯᱩᱨᱟᱹ ᱩᱱᱤ ᱥᱟᱵ ᱠᱮᱫᱮᱭᱟ ᱠᱚ, ᱢᱟᱱᱮ ᱴᱚᱞᱟᱭ ᱦᱮᱡ ᱮᱱᱟ, ᱚᱲᱟᱜ ᱨᱮᱜᱮ ᱠᱚ ᱩᱱᱤ ᱯᱩᱨᱟᱹ ᱚᱱᱟ ᱴᱚᱞᱟ ᱨᱮᱱ ᱦᱚᱲ ᱱᱤᱭᱮ ᱠᱚ ᱥᱟᱵ ᱠᱮᱫᱮᱭᱟ᱾ ᱥᱟᱵ ᱠᱟᱛᱮ ᱯᱩᱨᱟᱹ ᱠᱚ ᱢᱤᱫᱴᱮᱡ ᱯᱟᱨᱠᱚᱢ ᱨᱮᱠᱚ ᱫᱩᱲᱩᱵ ᱠᱟᱜ ᱠᱤᱱᱟ᱾ ᱫᱩᱲᱩᱵ ᱠᱟᱛᱮ ᱯᱩᱨᱟᱹ ᱩᱱᱠᱤᱱ ᱠᱚ ᱜᱟᱞᱢᱟᱨᱟᱣᱮᱫ ᱠᱤᱱᱟ ᱟᱨ ᱠᱚ ᱠᱩᱞᱤᱭᱮᱫ ᱠᱤᱱᱟ, "ᱟᱵᱮᱱ ᱫᱚ ᱛᱤᱥ ᱠᱷᱚᱡ ᱟᱵᱮᱱ ᱫᱚ ᱫᱩᱞᱟᱹᱲ ᱫᱩᱯᱩᱞᱟᱹᱲ ᱪᱟᱞᱟᱜ ᱠᱟᱱ ᱛᱟᱵᱮᱱᱟ?" ᱟᱨ ᱠᱚᱲᱟ ᱠᱚ ᱠᱩᱞᱤᱭᱮᱫᱮ ᱠᱟᱱᱟ, ᱢᱟᱱᱮ ᱩᱱᱤ ᱫᱚ ᱵᱟᱢ ᱵᱟᱲᱟᱭᱟ, ᱢᱤᱫᱴᱮᱡ ᱵᱟᱹᱦᱩ ᱠᱩᱲᱤ ᱠᱟᱱᱟᱭ᱾ ᱮᱱᱦᱚᱸ ᱩᱱᱤ ᱠᱚᱲᱟ ᱪᱮᱫ ᱦᱚᱸ ᱵᱟᱭ ᱨᱚᱲ ᱮᱫᱟ, ᱥᱩᱫᱷᱩ ᱢᱤᱫᱴᱮᱡ ᱱᱮ ᱥᱩᱫᱷᱩ ᱯᱷᱳᱱᱮ ᱞᱟᱜᱟᱣ ᱮᱫᱟ᱾ ᱯᱷᱳᱱ ᱞᱟᱜᱟᱣ ᱠᱟᱛᱮ ᱟᱨ ᱪᱮᱫ ᱦᱚᱸ ᱵᱟᱭ ᱢᱮᱱᱫᱟ, ᱟᱨ ᱦᱮᱸ ᱦᱚᱸ ᱵᱟᱝ, ᱵᱟᱝ ᱦᱚᱸ ᱵᱟᱝ᱾ ᱱᱩᱭ ᱜᱮᱢ ᱯᱷᱳᱱ ᱠᱟᱱᱟ ᱥᱮ ᱱᱩᱭ ᱜᱮ ᱯᱷᱳᱱ ᱟᱢ ᱠᱟᱱ ᱛᱟᱦᱮᱸᱫ? ᱱᱚᱛᱮ ᱠᱚ ᱱᱚᱛᱮ᱾ ᱦᱮᱸ? ᱟᱞᱚᱢ ᱛᱩᱢᱩᱫᱚᱜᱼᱟ᱾ ᱛᱷᱟᱯᱟᱭᱮᱢ ᱵᱟᱨ ᱫᱷᱚᱢ᱾ ᱵᱟᱭ ᱛᱤᱥ ᱠᱷᱚᱱ ᱵᱮᱱ ᱫᱩᱞᱟᱹᱲᱚᱜ ᱠᱟᱱ ᱛᱟᱦᱮᱱᱟ? ᱦᱮᱸ? ᱛᱤᱥ ᱠᱷᱚᱱ ᱫᱩᱞᱟᱹᱲ ᱫᱚ ᱛᱟᱦᱮᱱᱟ? ᱜᱟᱛᱮ ᱠᱚ ᱧᱮᱞ ᱫᱟᱲᱮᱭᱟᱜ ᱠᱟᱱ ᱜᱮᱭᱟ ᱯᱮ ᱵᱷᱤᱰᱤᱭᱳ ᱪᱮᱫ ᱞᱮᱠᱟ ᱯᱩᱨᱟᱹ ᱩᱱᱤ ᱢᱟᱱᱮ ᱠᱩᱲᱤ ᱟᱡ ᱜᱚᱜᱚ ᱪᱮᱫ ᱞᱮᱠᱟᱭ ᱮᱜᱮᱨᱮᱫ ᱠᱚᱣᱟ, ᱢᱟᱱᱮ ᱯᱩᱨᱟᱹ ᱦᱚᱲ ᱥᱟᱢᱟᱝ ᱨᱮ ᱯᱩᱨᱟᱹ ᱵᱮᱼᱤᱡᱽᱡᱚᱛᱤ ᱠᱟᱱᱟᱭ᱾ ᱢᱟᱱᱮ ᱩᱱᱤ ᱠᱩᱲᱤ ᱮᱱᱨᱮᱦᱚᱸ ᱚᱱᱮ ᱢᱟᱱᱮ ᱫᱩᱞᱟᱹᱲ ᱩᱱᱠᱤᱱ ᱮᱱᱨᱮᱦᱚᱸ ᱵᱟᱹᱠᱤᱱ ᱵᱟᱹᱜᱤ ᱞᱮᱫᱟ᱾ ᱢᱟᱱᱮ ᱟᱭᱢᱟ ᱫᱤᱱ ᱠᱷᱚᱱ ᱣᱟᱨᱱᱤᱝ ᱦᱚᱸᱭ ᱮᱢᱟᱫᱮ ᱛᱟᱦᱮᱸᱫ, ᱢᱟᱱᱮ ᱟᱞᱚᱢ ᱯᱷᱳᱱ ᱵᱟᱲᱟᱭᱟ ᱟᱨ ᱱᱚᱣᱟ ᱫᱚ ᱱᱩᱭ ᱫᱚ ᱡᱟᱶᱟᱭ ᱠᱩᱲᱤ ᱠᱟᱱᱟᱭ, ᱮᱱᱨᱮᱦᱚᱸ ᱩᱱᱤ ᱠᱚᱲᱟ ᱢᱟᱱᱮ ᱵᱟᱭ ᱵᱟᱛᱟᱣᱮᱫ ᱠᱟᱱᱟ᱾ ᱯᱩᱨᱟᱹ ᱩᱱᱤ ᱯᱷᱳᱱᱮᱫ ᱠᱟᱱ ᱜᱮᱭᱟ᱾ ᱯᱷᱳᱱ ᱯᱷᱳᱱ ᱛᱮ ᱢᱤᱫ ᱫᱤᱱ ᱪᱮᱫ ᱞᱮᱠᱟ ᱦᱩᱭᱱᱟ, ᱢᱤᱫ ᱫᱤᱱ ᱴᱚᱞᱟ ᱨᱮ ᱢᱟᱱᱮ ᱠᱤᱱ ᱚᱠᱟ ᱥᱮᱫ ᱪᱚᱠᱤᱱ ᱜᱟᱯᱟ ᱜᱟᱯᱚᱜ ᱠᱟᱱ ᱛᱟᱦᱮᱸᱜᱼᱟ, ᱢᱟᱱᱮ ᱚᱱᱟ ᱥᱟᱶ ᱛᱮᱜᱮ ᱢᱟᱱᱮ ᱠᱚᱲᱟ ᱠᱩᱲᱤ ᱠᱚ ᱥᱟᱵ ᱠᱮᱫ ᱠᱤᱱᱟ᱾ ᱢᱟᱱᱮ ᱠᱚ ᱥᱟᱵ ᱠᱮᱫ ᱠᱤᱱᱟ, ᱥᱟᱵ ᱠᱟᱛᱮ ᱯᱩᱨᱟᱹ ᱢᱟᱱᱮ ᱠᱚ ᱦᱚᱲ ᱛᱟᱞᱟᱨᱮ ᱯᱩᱨᱟᱹ ᱠᱚ ᱠᱩᱞᱤᱭᱮᱫ ᱠᱤᱱᱟ, ᱛᱤᱥ ᱠᱷᱚᱡ, ᱛᱤᱱᱟᱹᱜ ᱫᱤᱱ ᱠᱷᱚᱱ ᱟᱵᱮᱱᱟᱜ ᱫᱩᱞᱟᱹᱲ ᱥᱟᱹᱜᱟᱹᱭ ᱱᱚᱝᱠᱟ ᱪᱟᱠᱠᱟᱨ ᱪᱟᱞᱟᱜ ᱠᱟᱱ ᱛᱟᱵᱮᱱᱟ? ᱢᱟ ᱮᱱᱠᱷᱟᱱ ᱚᱱᱟ ᱯᱷᱩᱞ ᱵᱷᱤᱰᱤᱭᱳ ᱧᱮᱞ ᱞᱮ ᱛᱟᱵᱚᱱ ᱯᱮ, ᱚᱱᱟ ᱯᱚᱨᱮ ᱟᱵᱟᱨ ᱞᱟᱥᱴ ᱨᱮ ᱟᱵᱟᱨ ᱵᱚᱱ ᱧᱟᱯᱟᱢ ᱠᱟᱱᱟ᱾ ᱢᱟᱸᱜᱟ ᱠᱚᱛᱟ ᱯᱮ ᱜᱚᱜᱚ ᱵᱟᱵᱟ᱾ ᱢᱤᱰᱤᱭᱟ᱾ ᱵᱮ-ᱤᱡᱽᱡᱚᱛ ᱦᱚᱪᱚᱭᱮᱫᱤᱧ ᱠᱟᱱ ᱱᱤᱛᱚᱜ ᱤᱧ᱾ ᱛᱤᱥ ᱦᱚᱸ ᱨᱚᱲ ᱵᱟᱹᱧ ᱟᱸᱡᱚᱢ ᱟᱠᱟᱫ ᱠᱩᱲᱤ ᱜᱤᱫᱽᱨᱟᱹ ᱠᱚ ᱠᱷᱟᱱ ᱛᱮᱜᱮ ᱛᱚᱢ ᱚᱲᱮᱡ ᱧᱚᱜ ᱟᱸᱡᱚᱢ ᱦᱚᱪᱚᱭᱤᱧᱟ᱾ ᱯᱟᱹᱥᱤᱢ ᱦᱚᱨᱚᱜ ᱟᱹᱧ ᱠᱟᱱᱟ᱾ ᱵᱮᱦᱩᱫᱟ᱾ ᱦᱟᱨᱟᱢ ᱡᱟᱫᱟ ᱢᱟᱱᱮ ᱠᱚᱲᱟ ᱢᱤᱫ ᱫᱷᱟᱨᱤᱧ ᱢᱮᱛᱟᱜ ᱢᱮᱭᱟ ᱵᱚᱞᱮ ᱟᱞᱚᱢ ᱯᱷᱳᱱᱟ ᱤᱧ ᱨᱮᱱ ᱠᱩᱲᱤ ᱜᱤᱫᱽᱨᱟᱹ ᱴᱷᱮᱡ᱾ ᱛᱮᱦᱤᱧ ᱜᱚᱜᱚ ᱵᱩᱲᱦᱤ ᱟᱛᱳ ᱨᱮ ᱢᱚᱦᱟᱞᱮᱢ ᱩᱴᱷᱟᱹᱣ ᱫᱟ᱾ ᱱᱩᱭ ᱜᱮᱢ ᱯᱷᱳᱱ ᱟᱭ ᱠᱟᱱ ᱛᱟᱦᱮᱸ ᱥᱮ ᱱᱩᱭ ᱜᱮ ᱯᱷᱳᱱ ᱟᱢ ᱠᱟᱱ ᱛᱟᱦᱮᱸ? ᱱᱚᱛᱮ ᱠᱚ ᱮᱢ ᱱᱚᱛᱮ᱾ ᱦᱮᱸ? ᱟᱞᱚᱢ ᱛᱩᱢᱩᱫᱚᱜᱼᱟ᱾ ᱛᱷᱟᱯᱟᱭᱮᱢ ᱵᱟᱨ ᱫᱷᱚᱢ᱾ ᱠᱟᱱ ᱛᱟᱦᱮᱸᱜᱼᱟ᱾ ᱵᱟᱭ ᱛᱤᱥ ᱠᱷᱚᱱ ᱵᱟᱹᱧ ᱫᱩᱞᱟᱹᱲᱚᱜ ᱠᱟᱱ ᱛᱟᱦᱮᱱᱟ? ᱦᱮᱸ? ᱵᱟᱝ ᱫᱚ ᱫᱟᱞ ᱛᱷᱟᱯᱟ᱾ ᱢᱮᱛᱟᱹᱧᱟ, "ᱪᱟᱞᱟᱜ ᱢᱮ, ᱡᱟᱶᱟᱭᱚᱜ ᱢᱮ, ᱟᱞᱚᱢ ᱛᱟᱦᱮᱱᱟ ᱤᱧᱟᱹᱜ ᱚᱲᱟᱜ ᱨᱮ᱾" ᱟᱫᱚ ᱚᱱᱟ ᱛᱮ ᱡᱟᱶᱟᱭ ᱵᱟᱦᱟ ᱨᱮᱱ ᱦᱚᱲ ᱫᱚ ᱟᱢ ᱡᱟᱶᱟᱭ ᱦᱚᱪᱚᱜᱼᱟ? ᱚᱱᱟ ᱠᱷᱟᱹᱴᱩᱣᱟᱹᱭ ᱪᱟᱞᱟᱣ᱾ ᱢᱤᱰᱤᱭᱟ᱾ ᱵᱮ-ᱤᱡᱽᱡᱚᱛ ᱦᱚᱪᱚᱭᱮᱫᱤᱧ ᱠᱟᱱ ᱱᱤᱛᱚᱜ ᱤᱧ᱾ ᱛᱤᱥ ᱦᱚᱸ ᱨᱚᱲ ᱵᱟᱹᱧ ᱟᱸᱡᱚᱢ ᱟᱠᱟᱫ ᱠᱩᱲᱤ ᱜᱤᱫᱽᱨᱟᱹ ᱠᱚ ᱠᱷᱟᱱ ᱛᱮᱜᱮ ᱛᱚᱢ ᱚᱲᱮᱡ ᱧᱚᱜ ᱟᱸᱡᱚᱢ ᱦᱚᱪᱚᱭᱤᱧᱟ᱾ ᱯᱟᱹᱥᱤᱢ ᱦᱚᱨᱚᱜ ᱟᱹᱧ ᱠᱟᱱᱟ᱾ ᱵᱮᱦᱩᱫᱟ᱾ ᱦᱟᱨᱟᱢ ᱡᱟᱫᱟ ᱢᱟᱱᱮ ᱠᱚᱲᱟ ᱢᱤᱫ ᱫᱷᱟᱨᱤᱧ ᱢᱮᱛᱟᱜ ᱢᱮᱭᱟ ᱵᱚᱞᱮ ᱟᱞᱚᱢ ᱯᱷᱳᱱᱟ ᱤᱧ ᱨᱮᱱ ᱠᱩᱲᱤ ᱜᱤᱫᱽᱨᱟᱹ ᱴᱷᱮᱡ᱾ ᱛᱮᱦᱤᱧ ᱜᱚᱜᱚ ᱵᱩᱲᱦᱤ ᱟᱛᱳ ᱨᱮ ᱢᱚᱦᱟᱞᱮᱢ ᱩᱴᱷᱟᱹᱣ ᱫᱟ᱾ ᱜᱟᱞᱢᱟᱨᱟᱣ ᱨᱮ ᱢᱮᱱ ᱠᱮᱫᱟ, "ᱵᱟᱹᱧ ᱜᱟᱞᱢᱟᱨᱟᱜ ᱛᱮᱦᱮᱧ ᱫᱤᱱ ᱠᱷᱚᱱ᱾" ᱚᱠᱟᱨᱮᱢ ᱧᱟᱢ ᱠᱮᱫᱟ ᱱᱤᱭᱟᱹ ᱱᱚᱢᱵᱚᱨ? ᱚᱱᱠᱟ ᱤᱧᱮ ᱢᱮᱛᱟᱹᱧ ᱠᱟᱱᱟ᱾ ᱚᱠᱟᱨᱮ ᱧᱟᱢ ᱠᱮᱫ? ᱪᱮᱫ ᱪᱤᱠᱟᱹᱭᱫᱟ? ᱤᱧᱟᱹᱜ ᱫᱚ ᱵᱟᱝ ᱥᱟᱵ ᱞᱮᱱ ᱛᱟᱢᱟ᱾ ᱯᱮᱨᱮᱡ ᱚᱲᱟᱜ ᱦᱚᱲ ᱦᱮᱱᱟᱜ ᱠᱚ᱾ ᱟᱨ ᱪᱮᱫ ᱦᱚᱸ ᱵᱟᱹᱠᱤᱱ ᱥᱟᱵ ᱞᱮᱫ? ᱪᱮᱫ ᱮᱢ ᱪᱤᱠᱟᱹ ᱠᱮᱫᱟᱢ ᱛᱮᱦᱮᱧ ᱱᱤᱭᱟᱹ ᱚᱲᱟᱜ ᱨᱮ? ᱦᱟᱨᱟᱢ ᱫᱚ ᱰᱮᱞᱤ ᱯᱟᱸᱡᱟᱢ᱾ ᱦᱮᱸ? ᱢᱟᱛᱷᱟ ᱨᱮ ᱵᱚᱦᱚᱜ ᱠᱤᱱ ᱵᱚᱡᱷᱟ ᱠᱤᱱ ᱯᱮᱨᱮᱡ ᱠᱮᱫ᱾ ᱠᱟᱬᱟ ᱟᱸᱫᱷᱨᱟ ᱟᱛᱳ ᱛᱮᱭᱟ ᱢᱟᱨᱟᱝ ᱠᱚᱲᱟ ᱭᱟ᱾ ᱧᱮᱞ ᱠᱟᱱ ᱜᱮᱭᱟ ᱠᱤᱱ, ᱴᱟᱢᱰᱟ ᱴᱟᱢᱰᱟ ᱛᱮᱠᱤᱱ ᱜᱟᱞᱢᱟᱨᱟᱣ ᱠᱟᱱᱟ᱾ ᱡᱟᱱᱟ ᱠᱤᱱ ᱥᱤᱫᱷᱟᱹ ᱵᱟᱹᱧ, ᱤᱧ ᱫᱚ ᱵᱟᱹᱧ ᱵᱟᱰᱟᱭᱟ, ᱤᱧ ᱨᱮᱱ ᱦᱚᱯᱚᱱ ᱮᱨᱟ ᱦᱚᱸᱭ ᱵᱟᱝ ᱠᱟᱱᱟ᱾ ᱦᱮᱸ ᱢᱟ, ᱦᱮᱸ ᱢᱟ, ᱟᱫᱚ ᱤᱫᱤᱭᱟ᱾ ᱠᱩᱞᱤ, ᱠᱩᱞᱤ᱾ ᱦᱮᱸᱫᱟ ᱱᱟ? ᱱᱩᱭ ᱜᱮᱢ ᱯᱷᱳᱱ ᱟᱭ ᱠᱟᱱ ᱛᱟᱦᱮᱸ ᱥᱮ ᱱᱩᱭ ᱜᱮ ᱯᱷᱳᱱ ᱟᱢ ᱠᱟᱱ ᱛᱟᱦᱮᱸ? ᱱᱚᱛᱮ ᱠᱚ ᱮᱢ ᱱᱚᱛᱮ, ᱟᱞᱚᱢ ᱛᱩᱢᱩᱫᱚᱜᱼᱟ᱾ ᱛᱷᱟᱯᱟᱭᱮᱢ ᱵᱟᱨ ᱫᱷᱚᱢ᱾ ᱠᱟᱱ ᱛᱟᱦᱮᱸᱜᱼᱟ᱾ ᱵᱟᱭ ᱛᱤᱥ ᱠᱷᱚᱱ ᱵᱟᱹᱧ ᱫᱩᱞᱟᱹᱲᱚᱜ ᱠᱟᱱ ᱛᱟᱦᱮᱱᱟ? ᱦᱮᱸ? ᱟᱨ ᱜᱟᱛᱮ ᱠᱚ, ᱱᱚᱰᱮ ᱫᱷᱟᱹᱵᱤᱡ ᱜᱮ ᱵᱷᱤᱰᱤᱭᱳ ᱠᱚᱫᱚ ᱛᱟᱦᱮᱸ ᱠᱟᱱᱟ᱾ ᱟᱨ ᱚᱠᱟ ᱨᱮᱱᱟᱜ ᱠᱟᱱᱟ, ᱡᱟᱦᱟᱸᱭ ᱠᱚᱯᱮ ᱵᱟᱲᱟᱭ ᱠᱷᱟᱡ ᱠᱚᱢᱮᱱᱴ ᱛᱟᱵᱚᱱ ᱯᱮ᱾ ᱟᱨ ᱵᱷᱤᱰᱤᱭᱳ ᱡᱩᱫᱤ ᱠᱩᱥᱤ ᱠᱷᱟᱡ ᱞᱟᱭᱤᱠ, ᱥᱮᱭᱟᱨ ᱟᱨ ᱪᱮᱱᱮᱞ ᱯᱮ ᱱᱟᱣᱟ ᱠᱷᱟᱡ ᱥᱟᱵᱥᱠᱨᱟᱭᱤᱵ ᱠᱟᱛᱮ ᱚᱞ ᱨᱮ ᱥᱮᱞᱮᱫ ᱠᱟᱛᱟᱵᱚᱱ ᱯᱮ᱾ ᱡᱟᱦᱟᱸ ᱛᱤᱨᱮᱜᱮ ᱵᱷᱤᱰᱤᱭᱳᱧ ᱟᱯᱞᱳᱰᱟ, ᱡᱚᱛᱚ ᱠᱷᱚᱱ ᱱᱳᱴᱤᱯᱷᱤᱠᱮᱥᱚᱱ ᱫᱣᱟᱨᱟ ᱟᱯᱰᱮᱴ ᱯᱮ ᱧᱟᱢ ᱛᱟᱵᱚᱱᱟ᱾ ᱢᱟ ᱮᱱᱠᱷᱟᱱ ᱡᱚᱛᱚ ᱠᱚ᱾